ᱛᱟᱦᱚᱞᱮ ᱦᱚᱲᱟᱜ ᱵᱚᱦᱚᱜ ᱠᱚᱫᱚ ᱢᱟᱱᱮ ᱛᱟᱞᱮ ᱴᱷᱟᱹᱢᱵᱩ ᱞᱮᱠᱟ ᱪᱚᱯᱚᱡ ᱠᱷᱟᱹᱛᱤᱨ ᱫᱚ ᱵᱟᱭ ᱦᱚᱨᱚᱜ ᱠᱚᱜᱼᱟ᱾ ᱡᱟᱦᱟᱸᱭ ᱠᱚ ᱵᱮᱱᱟᱣᱮ ᱠᱟᱱᱟ ᱥᱮ, ᱩᱱᱤ ᱫᱚ ᱮᱴᱟᱜ ᱨᱚᱠᱚᱢ ᱡᱤᱱᱤᱥ ᱠᱟᱱᱟᱭ᱾ ᱦᱮᱸ, ᱯᱩᱨᱟᱹ ᱰᱟᱭᱨᱮᱠᱴ ᱡᱚᱛᱚ ᱠᱤᱪᱷᱩ ᱵᱟᱹᱞᱤᱧ ᱞᱟᱹᱭᱮᱜᱼᱟ᱾ ᱡᱚᱦᱟᱨ, ᱱᱤᱛ ᱵᱚᱱ ᱧᱮᱞ ᱫᱟᱲᱮᱭᱟᱜ ᱠᱟᱱᱟ ᱡᱮ ᱥᱟᱱᱛᱟᱲ ᱚᱲᱟᱜ ᱨᱮ ᱢᱩᱨᱛᱤ ᱵᱚᱸᱜᱟ ᱟᱥᱛᱮ ᱟᱥᱛᱮ ᱛᱮ ᱡᱟᱹᱥᱛᱤ ᱤᱫᱤᱜ ᱠᱟᱱᱟ᱾ ᱥᱟᱱᱛᱟᱲ ᱠᱚ ᱟᱥᱛᱮ ᱟᱥᱛᱮ ᱛᱮ ᱢᱩᱨᱛᱤ ᱵᱚᱸᱜᱟ ᱨᱮ ᱡᱟᱹᱥᱛᱤ ᱫᱷᱮᱭᱟᱱ ᱠᱚ ᱮᱢ ᱮᱫᱟ, ᱥᱮ ᱥᱟᱱᱛᱟᱲ ᱨᱮᱱ ᱵᱚᱸᱜᱟ ᱵᱩᱨᱩ ᱠᱚᱫᱚ ᱠᱚ ᱚᱪᱚᱜ ᱜᱤᱰᱤᱭᱮᱫ ᱠᱚᱣᱟ ᱟᱨ ᱢᱩᱨᱛᱤ ᱵᱚᱸᱜᱟ ᱡᱟᱹᱥᱛᱤ ᱠᱚ ᱠᱚᱨᱟᱣ ᱤᱫᱤᱭᱮᱫᱟ᱾ ᱡᱟᱦᱟᱸ ᱞᱮᱠᱟ ᱵᱚᱱ ᱧᱮᱞ ᱟᱠᱟᱫᱟ, ᱫᱩᱨᱜᱟᱹ ᱵᱚᱸᱜᱟ ᱦᱚᱸᱠᱚ ᱠᱚᱨᱟᱣ ᱮᱫᱟ ᱠᱚ, ᱚᱱᱟ ᱥᱟᱶᱛᱮ ᱢᱚᱱᱥᱟ ᱵᱚᱸᱜᱟ, ᱚᱱᱟ ᱥᱟᱶᱛᱮ ᱱᱤᱛ ᱦᱟᱸᱜ ᱥᱩᱨ ᱫᱤᱱ ᱨᱮᱜᱮ ᱠᱟᱞᱤ ᱵᱚᱸᱜᱟ᱾ ᱮᱱᱠᱷᱟᱱ ᱱᱚᱣᱟ ᱠᱟᱞᱤ ᱵᱚᱸᱜᱟ ᱨᱮᱦᱚᱸ ᱥᱟᱱᱛᱟᱲ ᱠᱚᱣᱟᱜ ᱢᱤᱫᱴᱟᱝ ᱢᱟᱨᱟᱝ ᱧᱚᱜᱟᱜ ᱧᱮᱞᱚᱜ ᱠᱟᱱ ᱛᱟᱠᱚᱣᱟ ᱠᱟᱞᱤ ᱵᱚᱸᱜᱟ ᱨᱮ ᱯᱨᱚᱵᱷᱟᱵᱽ᱾ ᱚᱱᱟ ᱥᱟᱶᱛᱮ ᱦᱮᱯᱤ ᱫᱤᱣᱟᱞᱤ, ᱚᱱᱟ ᱥᱟᱶᱛᱮ ᱦᱳᱣᱟᱴᱥᱮᱯ ᱠᱚᱨᱮ ᱢᱟ ᱯᱮᱨᱮᱡ ᱪᱟᱵᱟᱭᱟᱠᱚ ᱱᱚᱝᱠᱟᱱᱟᱜ ᱠᱚ, ᱪᱮᱫᱟᱜ ᱥᱮ ᱟᱠᱚᱣᱟᱜ ᱡᱟᱦᱟᱸ ᱢᱟᱭᱤᱱᱰ ᱥᱮᱴ, ᱚᱱᱟ ᱡᱷᱚᱛᱚ ᱦᱤᱱᱫᱩ ᱩᱛᱟᱹᱨ ᱟᱠᱟᱱ ᱛᱟᱠᱚᱣᱟ᱾ ᱮᱱᱠᱷᱟᱱ ᱱᱚᱣᱟ ᱠᱚ ᱤᱫᱤ ᱠᱟᱛᱮ ᱵᱚᱱ ᱜᱟᱞᱢᱟᱨᱟᱣᱟ ᱡᱮ ᱠᱟᱞᱤ ᱯᱩᱡᱟᱹ ᱫᱚ ᱟᱵᱚᱣᱟᱜ ᱠᱟᱱᱟ ᱥᱮ ᱵᱟᱝ ᱠᱟᱱᱟ᱾ ᱱᱟᱭᱠᱮ ᱵᱟᱵᱟ, ᱡᱚᱦᱟᱨ᱾ ᱡᱚᱦᱟᱨ ᱜᱮ᱾ ᱮᱠᱟᱞ, ᱱᱚᱜᱼᱚᱭ ᱥᱩᱨ ᱫᱤᱱ ᱨᱮᱜᱮ ᱦᱟᱸᱜ ᱠᱟᱞᱤ ᱯᱩᱡᱟᱹ, ᱟᱨ ᱱᱚᱣᱟ ᱠᱟᱞᱤ ᱯᱩᱡᱟᱹ ᱨᱮ ᱟᱵᱚ ᱥᱟᱱᱛᱟᱲ ᱵᱚᱭᱦᱟ ᱠᱚ ᱟᱨ ᱚᱱᱟ ᱥᱟᱶᱛᱮ ᱵᱚᱦᱤᱱ ᱠᱚ ᱡᱟᱦᱟᱸ ᱛᱤᱱᱟᱹᱜ ᱜᱮ ᱢᱮᱱᱟᱜ ᱵᱚᱱᱟ ᱦᱟᱸᱜ, ᱱᱩᱠᱩ ᱠᱚ ᱠᱟᱞᱤ ᱯᱩᱡᱟᱹ ᱨᱮ ᱫᱚᱢᱮ ᱡᱟᱹᱥᱛᱤ ᱦᱟᱸᱜ ᱠᱚ ᱵᱷᱚᱠᱛᱚ ᱪᱟᱵᱟᱜ ᱟᱠᱚ ᱦᱟᱸᱜ, ᱟᱨ ᱦᱮᱯᱤ ᱫᱤᱣᱟᱞᱤ, ᱦᱮᱸ, ᱟᱨ ᱯᱷᱚᱴᱠᱟ ᱚᱴᱮᱡ ᱠᱚ ᱫᱚᱢᱮ ᱠᱚ ᱵᱷᱮᱡᱟᱭᱟᱠᱚ ᱦᱟᱸᱜ ᱦᱳᱣᱟᱴᱥᱮᱯ ᱠᱚᱨᱮ᱾ ᱟᱫᱚ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱦᱮᱸ, ᱡᱟᱦᱟᱸ ᱠᱟᱞᱤ ᱯᱩᱡᱟᱹ ᱠᱟᱱᱟ, ᱦᱮᱸ ᱥᱮ, ᱚᱱᱟ ᱫᱚ ᱟᱵᱚᱣᱟᱜ ᱮᱠᱫᱚᱢ ᱜᱮ ᱵᱟᱝ ᱠᱟᱱᱟ᱾ ᱦᱮᱸ, ᱡᱟᱦᱟᱸ ᱠᱟᱞᱤ ᱯᱩᱡᱟᱹ, ᱯᱩᱡᱟᱹ ᱢᱮᱱᱛᱮ ᱪᱮᱫ ᱯᱩᱡᱟᱹ ᱦᱚᱸ ᱵᱟᱝ ᱠᱟᱱᱟ᱾ ᱡᱟᱦᱟᱸ ᱠᱟᱞᱤ ᱴᱷᱟᱹᱠᱩᱨ, ᱥᱤᱵ ᱴᱷᱟᱹᱠᱩᱨ, ᱦᱮᱸ, ᱥᱤᱵ ᱴᱷᱟᱹᱠᱩᱨ, ᱛᱟᱨᱯᱚᱨᱮ ᱫᱩᱨᱜᱟᱹ ᱦᱚᱸ ᱴᱷᱟᱹᱠᱩᱨᱟᱱ ᱢᱮᱱᱛᱮ ᱦᱚᱸᱠᱚ ᱞᱟᱹᱭᱟᱭ ᱠᱟᱱᱟ ᱦᱟᱸᱜ, ᱫᱩᱨᱜᱟᱹ ᱫᱚ᱾ ᱡᱟᱦᱟᱸᱭ ᱱᱩᱠᱩ ᱥᱤᱵ ᱴᱷᱟᱹᱠᱩᱨ, ᱠᱟᱞᱤ ᱴᱷᱟᱹᱠᱩᱨ, ᱫᱩᱨᱜᱟᱹ ᱴᱷᱟᱹᱠᱩᱨ, ᱛᱟᱨᱯᱚᱨᱮ ᱪᱤᱞᱤ ᱠᱚ ᱞᱟᱹᱭᱟᱠᱚ ᱠᱟᱱᱟ ᱦᱟᱸᱜ, ᱜᱚᱱᱮᱥ ᱯᱩᱡᱟᱹ, ᱦᱮᱸ, ᱜᱚᱱᱮᱥ ᱴᱷᱟᱹᱠᱩᱨ, ᱛᱟᱨᱯᱚᱨᱮ ᱪᱮᱫ ᱠᱚ ᱞᱟᱹᱭᱮᱜᱼᱟ ᱦᱟᱸᱜ, ᱥᱚᱨᱚᱥᱚᱛᱤ ᱴᱷᱟᱹᱠᱩᱨ, ᱥᱚᱨᱚᱥᱚᱛᱤ ᱯᱩᱡᱟᱹ, ᱱᱚᱣᱟ ᱯᱩᱡᱟᱹ ᱴᱩᱡᱟᱹ ᱫᱚ ᱟᱵᱚᱣᱟᱜ ᱮᱠᱟᱞ ᱜᱮ ᱵᱟᱝ ᱠᱟᱱᱟ᱾ ᱦᱮᱸ, ᱱᱚᱣᱟ ᱫᱚ ᱮᱠᱫᱚᱢ ᱟᱵᱚ ᱥᱟᱱᱛᱟᱲ ᱚᱲᱟᱜ ᱨᱮᱫᱚ ᱮᱠᱫᱚᱢ ᱟᱞᱚᱵᱚᱱ ᱠᱚᱨᱟᱣ ᱢᱟ᱾ ᱛᱮᱦᱮᱧ ᱟᱵᱚ ᱱᱚᱣᱟ ᱪᱤᱠᱟᱹᱛᱮ ᱟᱵᱚ ᱠᱚ ᱠᱚᱨᱟᱣ ᱦᱚᱪᱚᱭᱮᱫ ᱵᱚᱱᱟ ᱦᱟᱸᱜ? ᱠᱤᱪᱷᱩ ᱠᱤᱪᱷᱩ ᱡᱟᱦᱟᱸᱭ ᱟᱵᱚᱨᱮᱱ ᱜᱮ ᱠᱤᱪᱷᱩ ᱚᱱᱠᱟ ᱦᱚᱲ ᱢᱮᱱᱟᱜ ᱠᱚᱣᱟ, ᱡᱟᱦᱟᱸᱭ ᱡᱟᱱ ᱚᱡᱷᱟ ᱠᱚ᱾ ᱛᱮᱦᱮᱧ ᱡᱟᱦᱟᱸᱭ ᱚᱡᱷᱟ ᱵᱤᱨᱫᱟᱹ ᱠᱚ ᱥᱮᱬᱟᱭᱟ ᱥᱮ, ᱯᱩᱭᱞᱩ ᱫᱚ ᱦᱟᱸᱜ ᱠᱟᱹᱞᱤ ᱵᱚᱸᱜᱟ ᱥᱮᱵᱟ ᱦᱩᱭᱩᱜ ᱛᱟᱠᱚ ᱜᱮᱭᱟ᱾ ᱦᱮᱸ, ᱟᱫᱚ ᱛᱮᱦᱮᱧ ᱨᱩᱣᱟᱹ ᱦᱟᱹᱥᱩ ᱡᱚᱠᱷᱚᱱ ᱩᱱᱠᱩ ᱴᱷᱮᱱ ᱠᱚ ᱪᱟᱞᱟᱜ ᱠᱟᱱᱟ ᱦᱟᱸᱜ, ᱡᱟᱱ ᱚᱡᱷᱟ ᱴᱷᱮᱱ ᱦᱟᱸᱜ, ᱟᱫᱚ ᱩᱱᱤ ᱫᱚ ᱞᱟᱹᱭᱟᱭ ᱠᱟᱱᱟ ᱦᱟᱸᱜ, ᱱᱩᱭ ᱠᱟᱹᱞᱤ ᱵᱚᱸᱜᱟ ᱥᱮᱵᱟᱭᱮᱢ ᱦᱟᱸᱜ, ᱱᱟᱯᱟᱭᱮᱢ ᱛᱟᱦᱮᱱᱟ ᱦᱟᱸᱜ᱾ ᱟᱡ ᱮ ᱥᱮᱵᱟᱭᱟᱭ, ᱥᱟᱶᱛᱮ ᱦᱟᱸᱜ ᱟᱵᱚ ᱡᱟᱦᱟᱸᱭ ᱥᱟᱱᱛᱟᱲ ᱢᱟᱹᱱᱢᱤ ᱱᱩᱠᱩ ᱦᱚᱸᱠᱚ ᱥᱮᱵᱟ ᱦᱚᱪᱚᱭᱮᱫ ᱠᱚᱣᱟ᱾ ᱟᱨᱚ ᱢᱤᱫᱴᱟᱝ ᱡᱟᱦᱟᱸ ᱵᱷᱤᱞᱠᱤ ᱠᱚ ᱫᱮᱠᱷᱟᱣᱮᱫᱼᱟ ᱦᱟᱸᱜ, ᱡᱮᱢᱚᱱ ᱫᱩᱨᱜᱟ 10ᱴᱤ ᱛᱤ ᱠᱚ ᱵᱮᱱᱟᱣᱮᱫᱼᱟ ᱦᱟᱰ ᱦᱟᱰᱟ ᱦᱟᱸᱜ, ᱦᱮᱸ, 10ᱴᱤ ᱛᱤ ᱛᱮ ᱵᱟᱧᱪᱟᱣ ᱯᱮᱭᱟᱭ ᱦᱟᱸᱜ, ᱱᱩᱭ ᱢᱟᱱᱟᱣᱮ ᱯᱮ, ᱱᱩᱭ ᱢᱩᱨᱛᱤ ᱵᱮᱱᱟᱣ ᱠᱟᱛᱮ᱾ ᱡᱮᱢᱚᱱ ᱠᱟᱹᱞᱤᱭᱟᱜ ᱦᱚᱸᱠᱚ ᱵᱮᱱᱟᱣᱮᱫᱼᱟ ᱦᱟᱸᱜ, ᱚᱱᱠᱟ ᱛᱤ ᱦᱚᱸᱠᱚ ᱵᱮᱱᱟᱣᱮᱫᱼᱟ, ᱢᱩᱨᱛᱤ ᱴᱩᱨᱛᱤ ᱦᱚᱸ᱾ ᱟᱨ ᱥᱟᱶᱛᱮ ᱦᱟᱸᱜ ᱠᱟᱹᱞᱤ ᱫᱚ ᱦᱟᱸᱜ ᱠᱚ ᱞᱟᱹᱭᱮ ᱠᱟᱱᱟ ᱟᱫᱽᱫᱚ ᱥᱚᱠᱛᱤ ᱠᱟᱱᱟᱭ ᱦᱟᱸᱜ, ᱦᱮᱸ, ᱫᱚᱢᱮ ᱫᱟᱲᱮᱭᱟ ᱦᱟᱸᱜ, ᱦᱮᱸ, ᱵᱚᱨᱤ ᱥᱚᱠᱛᱤ ᱠᱷᱚᱱᱟᱜ ᱮ ᱵᱟᱧᱪᱟᱣ ᱢᱮᱭᱟ ᱦᱟᱸᱜ᱾ ᱢᱟᱱᱮ ᱱᱚᱝᱠᱟ ᱯᱷᱤᱞᱢ ᱠᱚᱨᱮ ᱦᱟᱸᱜ, ᱥᱤᱨᱤᱭᱟᱞ ᱯᱷᱤᱨᱤᱭᱟᱞ ᱠᱚᱠᱚ ᱧᱮᱞ ᱦᱚᱪᱚᱭᱮᱫ ᱠᱚᱣᱟ, ᱦᱮᱸ, ᱫᱮᱠᱷᱟᱣ ᱠᱟᱱᱟ ᱠᱚ᱾ ᱟᱨ ᱱᱚᱝᱠᱟ ᱫᱮᱠᱷᱟᱣ ᱠᱟᱛᱮ ᱜᱮ ᱟᱵᱚ ᱯᱟᱹᱛᱭᱟᱹᱣ ᱠᱚ ᱟᱹᱜᱩ ᱟᱠᱚ ᱠᱟᱱᱟ ᱟᱵᱚ ᱥᱟᱱᱛᱟᱲ ᱢᱟᱹᱱᱢᱤ ᱦᱚᱸ, ᱡᱮ ᱱᱩᱭ ᱫᱚ ᱟᱹᱰᱤ ᱜᱟᱱ ᱜᱮ ᱫᱟᱲᱮᱭᱟᱭ, ᱱᱟᱯᱟᱭ ᱫᱚᱦᱚ ᱯᱮ, ᱫᱮᱞᱟ ᱢᱟᱱᱟᱣᱮ ᱯᱮ᱾ ᱦᱮᱸ, ᱡᱚᱠᱷᱚᱱ ᱩᱱᱠᱩ ᱵᱟᱹᱲᱤᱡ, ᱮᱴᱟᱜ ᱡᱟᱹᱛ ᱪᱷᱟᱹᱛᱤᱠ ᱵᱚᱸᱜᱟ ᱵᱚᱱ ᱥᱮᱵᱟ ᱠᱚᱣᱟ ᱥᱮ, ᱚᱱᱮᱧ ᱞᱟᱹᱭᱮᱜᱼᱟ, ᱟᱵᱚᱨᱮᱱ ᱚᱲᱟᱜ ᱵᱚᱸᱜᱟ ᱵᱩᱨᱩ ᱫᱚ ᱮᱠᱫᱚᱢ ᱠᱚ ᱩᱰᱩᱠ ᱪᱟᱞᱟᱜᱼᱟ᱾ ᱡᱟᱦᱟᱸᱭ ᱚᱲᱟᱜ ᱵᱚᱸᱜᱟ ᱵᱩᱨᱩ ᱵᱟᱠᱚ ᱦᱮᱡ ᱫᱟᱲᱮᱭᱟᱜᱼᱟ ᱮᱠᱫᱚᱢ ᱜᱮ᱾ ᱟᱨ ᱛᱮᱦᱮᱧ ᱩᱱᱤ ᱡᱟᱦᱟᱸᱭ ᱠᱚ ᱞᱟᱹᱭᱮ ᱠᱟᱱᱟ ᱟᱫᱽᱫᱚ ᱥᱚᱠᱛᱤ, ᱪᱮᱫ ᱨᱮ ᱟᱫᱽᱫᱚ ᱥᱚᱠᱛᱤ? ᱪᱮᱫ ᱦᱚᱸ ᱵᱟᱹᱱᱩᱜᱼᱟ᱾ ᱛᱮᱦᱮᱧ ᱡᱩᱫᱤ ᱥᱟᱹᱨᱤᱜᱮ ᱩᱱᱟᱹᱜ ᱢᱟᱨᱟᱝ ᱵᱚᱸᱜᱟ ᱠᱟᱱᱟᱭ, ᱵᱷᱟᱜᱮ ᱵᱚᱸᱜᱟ ᱠᱟᱱᱟᱭ, ᱟᱹᱰᱤ ᱢᱟᱨᱟᱝ ᱵᱚᱸᱜᱟ ᱠᱟᱱᱟᱭ, ᱦᱮᱸ, ᱛᱟᱦᱚᱞᱮ ᱦᱚᱲᱟᱜ ᱵᱚᱦᱚᱜ ᱠᱚᱫᱚ ᱢᱟᱱᱮ ᱛᱟᱞᱮ ᱴᱷᱟᱹᱢᱵᱩ ᱞᱮᱠᱟ ᱪᱚᱯᱚᱡ ᱠᱷᱟᱹᱛᱤᱨ ᱫᱚ ᱵᱟᱭ ᱦᱚᱨᱚᱜ ᱠᱚᱜᱼᱟ᱾ ᱡᱟᱦᱟᱸᱭ ᱠᱚ ᱵᱮᱱᱟᱣᱮ ᱠᱟᱱᱟ ᱥᱮ, ᱩᱱᱤ ᱫᱚ ᱮᱴᱟᱜ ᱨᱚᱠᱚᱢ ᱡᱤᱱᱤᱥ ᱠᱟᱱᱟᱭ᱾ ᱦᱮᱸ, ᱯᱩᱨᱟᱹ ᱰᱟᱭᱨᱮᱠᱴ ᱡᱷᱚᱛᱚ ᱠᱤᱪᱷᱩ ᱵᱟᱹᱞᱤᱧ ᱞᱟᱹᱭᱮᱜᱼᱟ, ᱠᱟᱨᱚᱱ ᱟᱹᱞᱤᱧ ᱫᱚᱞᱤᱧ ᱴᱷᱟᱹᱣᱠᱟᱹ ᱟᱠᱟᱫ ᱠᱚᱣᱟ, ᱚᱠᱚᱭ ᱵᱷᱟᱜᱮ ᱵᱚᱸᱜᱟ, ᱚᱠᱚᱭ ᱵᱟᱹᱲᱤᱡ ᱵᱚᱸᱜᱟ, ᱵᱷᱟᱜᱮ ᱞᱤᱧ ᱴᱷᱟᱹᱣᱠᱟᱹ ᱟᱠᱟᱫ ᱠᱚᱣᱟ᱾ ᱩᱱᱠᱩ ᱥᱟᱶ ᱯᱷᱟᱭᱤᱴ ᱦᱚᱸ ᱦᱩᱭ ᱟᱠᱟᱱᱟ, ᱚᱱᱟ ᱠᱷᱟᱹᱛᱤᱨ ᱩᱱᱠᱩᱣᱟᱜ ᱠᱮᱨᱮᱠᱴᱟᱨ ᱠᱚᱫᱚ ᱵᱷᱟᱜᱮ ᱴᱷᱤᱠ ᱞᱤᱧ ᱵᱟᱲᱟᱭᱟ᱾ ᱟᱨ ᱥᱟᱹᱨᱤᱜᱮ ᱡᱩᱫᱤ ᱩᱱᱟᱹᱜ ᱜᱮ ᱫᱟᱲᱮᱭᱟᱱ ᱵᱚᱸᱜᱟ ᱠᱟᱱᱟᱭ ᱥᱮ ᱵᱷᱟᱜᱮ ᱵᱚᱸᱜᱟ ᱠᱟᱱᱟᱭ, ᱛᱟᱦᱚᱞᱮ ᱪᱮᱫᱟᱜ ᱚᱵᱚᱞᱟ ᱢᱮᱨᱚᱢ ᱴᱮᱨᱚᱢᱟᱜ ᱢᱟᱭᱟᱢ ᱠᱚᱫᱚᱭ ᱡᱚᱢᱮᱫ ᱚᱱᱠᱟ? ᱪᱮᱫᱟᱜ ᱩᱱᱟᱹᱜ ᱢᱟᱭᱟᱢ ᱠᱚ ᱵᱚᱸᱜᱟ ᱟᱭ ᱠᱟᱱᱟ? ᱦᱮᱸ, ᱩᱱᱟᱹᱜ ᱜᱮ ᱫᱟᱲᱮ ᱠᱷᱟᱱᱮ ᱪᱮᱫᱟᱜ ᱩᱱᱟᱹᱜ ᱡᱤᱣᱤ ᱱᱟᱥᱟᱣᱮᱫᱼᱟᱭ? ᱦᱮᱸ, ᱟᱨ ᱚᱱᱮᱧ ᱞᱟᱹᱭᱮᱫᱼᱟ, ᱛᱮᱦᱮᱧ ᱠᱟᱹᱞᱤ ᱵᱚᱸᱜᱟ ᱥᱮᱵᱟ ᱠᱟᱛᱮ ᱫᱚ ᱡᱟᱦᱟᱸ ᱛᱤᱱᱟᱹᱜ ᱡᱟᱱ ᱚᱡᱷᱟ ᱠᱚ ᱴᱷᱮᱱ ᱠᱷᱚᱱᱟᱜ ᱱᱚᱣᱟ ᱠᱚ ᱵᱟᱲᱟᱭ ᱤᱫᱤᱭᱟ ᱟᱵᱚ ᱥᱟᱱᱛᱟᱲ, ᱥᱮ ᱵᱟ ᱡᱟᱦᱟᱸ ᱯᱩᱛᱷᱤ ᱯᱚᱛᱚᱵ ᱯᱟᱲᱦᱟᱣ ᱠᱷᱚᱱᱟᱜ ᱥᱮ ᱥᱤᱱᱮᱢᱟ ᱥᱤᱨᱤᱭᱟᱞ ᱠᱷᱚᱱᱟᱜ ᱠᱚ ᱧᱮᱞᱮᱫᱼᱟ, ᱱᱚᱣᱟ ᱫᱚ ᱟᱵᱚᱣᱟᱜ, ᱪᱮᱫ ᱤᱧ ᱞᱟᱹᱭᱟ, ᱵᱚᱦᱚᱜ ᱡᱟᱦᱟᱸ ᱦᱟᱛᱟᱝ ᱠᱟᱱᱟ, ᱵᱩᱨᱫᱷᱤ ᱠᱟᱱᱟ, ᱚᱱᱟ ᱠᱚ ᱜᱩᱞᱟᱢ ᱛᱟᱵᱚᱱᱟ᱾ ᱟᱨ ᱜᱩᱞᱟᱢ ᱠᱟᱛᱮ ᱟᱵᱚ ᱦᱚᱸ ᱦᱤᱱᱫᱩ ᱨᱮᱱ ᱵᱚᱸᱜᱟ ᱵᱩᱨᱩ ᱥᱮ ᱫᱤᱠᱩ ᱨᱮᱱ ᱵᱚᱸᱜᱟ ᱵᱩᱨᱩ ᱥᱮᱵᱟ ᱠᱚᱣᱟ ᱵᱚᱱ, ᱥᱮᱵᱟ ᱠᱚᱢᱟ ᱵᱚᱱ, ᱚᱱᱟ ᱠᱷᱟᱹᱛᱤᱨ ᱚᱱᱠᱟ ᱠᱚ ᱩᱫᱩᱜ ᱟᱵᱚᱱ ᱠᱟᱱᱟ᱾ ᱟᱨ ᱠᱤᱪᱷᱩ ᱠᱤᱪᱷᱩ ᱡᱟᱦᱟᱸ ᱫᱤᱠᱩ ᱨᱮᱱ ᱵᱟᱢᱵᱽᱲᱮ ᱴᱟᱢᱵᱽᱲᱮ ᱦᱚᱸ ᱱᱚᱝᱠᱟᱱᱟᱜ ᱠᱟᱛᱷᱟ ᱠᱚ ᱟᱵᱚ ᱠᱚ ᱵᱩᱡᱷᱟᱹᱣᱮᱫ ᱵᱚᱱᱟ ᱥᱮ ᱠᱚ ᱞᱟᱹᱭ ᱟᱵᱚᱱ ᱠᱟᱱᱟ, ᱫᱮ ᱱᱩᱠᱩ ᱵᱚᱸᱜᱟ ᱵᱩᱨᱩ ᱥᱮᱵᱟ ᱠᱚᱯᱮ ᱦᱟᱸᱜ, ᱪᱮᱫ ᱵᱩᱨᱤ ᱥᱚᱠᱛᱤ ᱦᱚᱸ, ᱚᱥᱩᱵᱷᱚ ᱥᱚᱠᱛᱤ ᱦᱚᱸ ᱟᱯᱮ ᱵᱟᱭ ᱵᱟᱹᱲᱤᱡ ᱫᱟᱲᱮᱭᱟᱯᱮᱭᱟ᱾ ᱚᱛᱷᱚᱪᱚ ᱟᱡ ᱦᱚᱸ ᱢᱤᱫᱴᱟᱝ ᱚᱱᱠᱟᱱᱤᱡ ᱜᱮ ᱠᱟᱱᱟᱭ᱾ ᱦᱮᱸ, ᱚᱫᱷᱚᱨᱚᱢ ᱵᱚᱸᱜᱟ ᱠᱟᱱᱟᱭ, ᱦᱮᱸ ᱥᱮ, ᱮᱴᱟᱜ ᱫᱷᱚᱨᱚᱢ ᱵᱚᱸᱜᱟ ᱠᱟᱱᱟᱭ᱾ ᱛᱮᱦᱮᱧ ᱩᱱᱤ ᱡᱩᱫᱤ ᱟᱢ ᱥᱟᱱᱛᱟᱲᱮᱢ ᱵᱚᱸᱜᱟᱭ ᱥᱮᱵᱟᱭᱮᱭᱟ, ᱥᱟᱱᱛᱟᱲᱟᱜ ᱪᱮᱫ ᱞᱟᱵᱷ ᱜᱮ ᱵᱟᱹᱱᱩᱜᱼᱟ, ᱫᱚᱢᱮ ᱠᱷᱚᱛᱤ ᱦᱩᱭᱩᱜᱼᱟ᱾ ᱛᱮᱦᱮᱧ ᱩᱱᱤ ᱦᱚᱸ ᱢᱤᱫᱴᱟᱝ ᱚᱱᱠᱟᱱᱟᱜ ᱚᱥᱩᱵᱷᱚ, ᱢᱟᱱᱮ ᱪᱮᱫ ᱤᱧ ᱞᱟᱹᱭᱟ, ᱮᱴᱟᱜ ᱡᱟᱹᱛ ᱨᱤᱱᱤᱡ ᱵᱚᱸᱜᱟ ᱠᱟᱱᱟᱭ, ᱢᱟᱱᱮ ᱮᱴᱟᱜ ᱵᱟᱹᱲᱤᱡ ᱵᱚᱸᱜᱟ ᱜᱮ ᱠᱟᱱᱟᱭ ᱦᱟᱸᱜ᱾ ᱟᱵᱚᱭᱤᱡ ᱫᱚ ᱵᱷᱟᱜᱮ ᱵᱚᱸᱜᱟ ᱫᱚ ᱵᱟᱝ ᱠᱟᱱᱟᱭ᱾ ᱟᱵᱚᱨᱮᱱ ᱵᱷᱟᱜᱮ ᱡᱟᱦᱟᱸᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱩᱠᱩ ᱢᱮᱱᱟᱜ ᱠᱚᱣᱟ᱾ ᱛᱮᱦᱮᱧ ᱱᱩᱠᱩ ᱵᱚᱸᱜᱟ ᱡᱩᱫᱤ ᱟᱢᱮᱢ ᱥᱮᱵᱟᱭᱮᱭᱟ ᱥᱮ, ᱟᱢᱨᱮᱱ ᱡᱟᱦᱟᱸᱭ ᱚᱲᱟᱜ ᱵᱚᱸᱜᱟ ᱵᱩᱨᱩ ᱟᱢᱟᱜ ᱚᱲᱟᱜ ᱨᱮ ᱵᱟᱠᱚ ᱛᱟᱦᱮᱸ ᱫᱟᱲᱮᱭᱟᱜᱼᱟ, ᱵᱟᱠᱚ ᱛᱟᱦᱮᱸ ᱫᱟᱲᱮᱭᱟᱜ ᱜᱮᱭᱟ᱾ ᱥᱟᱶᱛᱮ ᱱᱮᱜᱮᱴᱤᱵᱷ ᱡᱟᱦᱟᱸ ᱵᱟᱹᱲᱤᱡ ᱵᱚᱸᱜᱟ ᱫᱟᱲᱮ ᱮᱠᱫᱚᱢ ᱵᱚᱞᱚᱱ ᱜᱮᱭᱟ᱾ ᱡᱟᱱ ᱚᱡᱷᱟ ᱠᱚ ᱛᱮᱦᱮᱧ ᱢᱟᱲᱟᱝ ᱡᱟᱦᱟᱸᱭ ᱠᱚ ᱵᱤᱨᱫᱟᱹ ᱠᱚ ᱥᱮᱬᱟᱭᱟ, ᱱᱩᱭ ᱴᱷᱮᱱ ᱠᱷᱚᱱᱟᱜ ᱜᱮᱠᱚ ᱥᱮᱬᱟᱭᱟ, ᱱᱩᱭ ᱢᱟᱲᱟᱝ ᱠᱚ ᱥᱮᱵᱟᱭᱮᱭᱟ, ᱦᱮᱸ ᱥᱮ? ᱟᱨ ᱛᱮᱦᱮᱧ ᱠᱤᱪᱷᱩ ᱠᱤᱪᱷᱩ ᱚᱡᱷᱟ ᱠᱚ ᱟᱵᱚᱣᱟᱜ ᱱᱚᱝᱠᱟᱱᱟᱜ ᱠᱚ ᱞᱟᱹᱭ ᱟᱸᱡᱚᱢ ᱟᱵᱚᱱ ᱠᱟᱱᱟ, ᱚᱱᱟ ᱠᱷᱟᱹᱛᱤᱨ ᱛᱮᱦᱮᱧ ᱱᱩᱭ ᱵᱚᱸᱜᱟ ᱦᱚᱸᱠᱚ ᱥᱮᱵᱟᱭᱮ ᱠᱟᱱᱟ ᱡᱮ ᱠᱤᱪᱷᱩ ᱠᱤᱪᱷᱩ ᱦᱚᱲ ᱫᱚ ᱡᱮ ᱠᱟᱹᱞᱤ ᱜᱮ ᱠᱟᱱᱟᱭ ᱡᱟᱦᱮᱨ ᱟᱭᱳ, ᱱᱚᱝᱠᱟᱱ ᱠᱟᱛᱷᱟ ᱦᱚᱸᱠᱚ ᱞᱟᱹᱭ ᱟᱸᱡᱚᱢ ᱟᱵᱚᱱ ᱠᱟᱱᱟ ᱦᱟᱸᱜ ᱠᱤᱪᱷᱩ ᱠᱤᱪᱷᱩ ᱚᱡᱷᱟ ᱠᱚ᱾ ᱚᱱᱟ ᱠᱷᱟᱹᱛᱤᱨ ᱦᱟᱸᱜ ᱠᱤᱪᱷᱩ ᱦᱚᱲ ᱫᱚ ᱦᱟᱸᱜ ᱚᱱᱟ ᱠᱟᱹᱞᱤ ᱦᱟᱸᱜ ᱠᱚ ᱥᱮᱵᱟᱭᱮ ᱠᱟᱱᱟ ᱦᱟᱸᱜ, ᱥᱮ ᱫᱩᱨᱜᱟᱹ ᱦᱚᱸ ᱡᱟᱦᱮᱨ ᱟᱭᱳ ᱱᱚᱝᱠᱟ ᱦᱚᱸᱠᱚ ᱞᱟᱹᱭ ᱟᱸᱡᱚᱢ ᱟᱵᱚᱱ ᱠᱟᱱ ᱛᱟᱦᱮᱸᱫ᱾ ᱛᱚ ᱱᱚᱣᱟ ᱫᱚ ᱵᱷᱩᱞ ᱠᱟᱱᱟ, ᱦᱮᱸ ᱥᱮ? ᱛᱮᱦᱮᱧ ᱠᱟᱹᱞᱤ ᱱᱩᱭ ᱫᱚ ᱮᱠᱫᱚᱢ ᱟᱵᱚᱱᱤᱡ ᱵᱚᱸᱜᱟ ᱜᱮ ᱵᱟᱝ ᱠᱟᱱᱟᱭ, ᱪᱷᱟᱹᱛᱤᱠ ᱠᱚᱭᱤᱡ ᱵᱚᱸᱜᱟ ᱠᱟᱱᱟᱭ᱾ ᱟᱨ ᱚᱱᱮ ᱡᱮ, ᱚᱱᱮ ᱵᱟᱨ ᱵᱟᱨ ᱞᱤᱧ ᱞᱟᱹᱭᱮᱜᱼᱟ, ᱱᱩᱠᱩ ᱡᱮ ᱟᱹᱰᱤ ᱫᱟᱲᱮᱭᱟᱭ, ᱟᱹᱰᱤ ᱩᱢᱩᱠᱟᱭ, ᱛᱩᱥᱩᱠᱟᱭ, ᱩᱱᱤᱭᱟᱜ ᱦᱚᱨᱚᱜ ᱵᱟᱸᱫᱮ ᱵᱚᱱ ᱧᱮᱞ ᱟᱠᱟᱫ ᱛᱟᱭᱟ ᱛᱚ, ᱞᱩᱜᱽᱲᱤ ᱵᱟᱭ ᱵᱟᱸᱫᱮ ᱫᱟᱲᱮᱭᱟᱜᱼᱟ᱾ ᱛᱮᱦᱮᱧ ᱱᱩᱭ ᱵᱟᱹᱲᱤᱡ ᱵᱚᱸᱜᱟ ᱵᱩᱨᱩᱣᱟᱜ ᱡᱩᱫᱤ ᱡᱟᱦᱟᱸᱭ ᱢᱟᱹᱱᱢᱤ ᱚᱨᱥᱚᱝ ᱞᱟᱜᱟᱣᱟᱭ ᱥᱮ, ᱛᱮᱦᱮᱧ ᱚᱱᱠᱟᱱ ᱨᱩᱜᱤ ᱱᱚᱰᱮ ᱟᱹᱰᱤ ᱟᱹᱰᱤ ᱰᱷᱮᱨ ᱠᱚ ᱟᱹᱜᱩ ᱟᱠᱟᱫ ᱠᱚᱣᱟ, ᱦᱮᱸ ᱥᱮ? ᱠᱟᱹᱞᱤ ᱵᱚᱸᱜᱟ ᱠᱚ ᱵᱷᱮᱴᱟᱣ ᱠᱟᱛᱮ ᱠᱚ ᱦᱮᱡ ᱟᱠᱟᱱᱟ᱾ ᱦᱮᱸ, ᱩᱱᱠᱩ ᱞᱩᱜᱽᱲᱤ ᱜᱮ ᱵᱟᱠᱚ ᱫᱚᱦᱚᱭᱟ ᱦᱚᱲᱢᱚ ᱨᱮ ᱚᱱᱠᱟᱱ ᱟᱭᱳ ᱦᱚᱲ ᱠᱚ᱾ ᱠᱟᱨᱚᱱ ᱟᱹᱞᱤᱧ ᱞᱤᱧ ᱴᱷᱤᱠ ᱠᱟᱜ ᱠᱚᱣᱟ ᱚᱱᱠᱟᱱ ᱟᱭᱳ ᱦᱚᱲ ᱠᱚ᱾ ᱢᱟᱱᱮ ᱡᱟᱦᱟᱸᱭ ᱡᱟᱦᱟᱱ ᱚᱡᱷᱟ ᱠᱚᱦᱚᱸ ᱵᱟᱠᱚ ᱴᱷᱤᱠ ᱫᱟᱲᱮ ᱠᱟᱜ ᱠᱚᱣᱟ, ᱱᱚᱰᱮ ᱠᱚ ᱟᱹᱜᱩ ᱟᱠᱟᱫ ᱠᱚᱣᱟ, ᱞᱩᱜᱽᱲᱤ ᱞᱟᱯᱚ ᱜᱮ ᱵᱟᱠᱚ ᱫᱚᱦᱚᱭᱟ, ᱪᱟᱯᱟᱫ ᱜᱤᱰᱤᱭᱟᱠᱚ᱾ ᱦᱮᱸ, ᱡᱚᱠᱷᱚᱱ ᱩᱱᱠᱩ ᱚᱱᱠᱟᱱ ᱵᱚᱸᱜᱟ ᱵᱩᱨᱩ ᱠᱚ ᱵᱷᱮᱴᱟᱣ ᱟᱠᱚᱣᱟ, ᱥᱮᱠᱚ ᱨᱩᱢ ᱦᱚᱪᱚ ᱠᱚᱣᱟ, ᱦᱮᱸ ᱥᱮ? ᱱᱚᱰᱮ ᱚᱱᱠᱟᱱ ᱦᱚᱲ ᱠᱚ ᱴᱷᱤᱠ ᱠᱟᱱᱟ᱾ ᱟᱫᱚ ᱚᱱᱟ ᱠᱷᱟᱹᱛᱤᱨ ᱛᱮᱦᱮᱧ ᱚᱱᱮᱧ ᱞᱟᱹᱭᱮᱜᱼᱟ, ᱠᱟᱹᱞᱤ ᱫᱚ ᱟᱵᱚᱱᱤᱡ ᱮᱠᱟᱞ ᱵᱟᱝ ᱠᱟᱱᱟᱭ ᱟᱨ ᱩᱱᱤ ᱫᱚ ᱟᱞᱚᱵᱚᱱ ᱢᱟᱱᱟᱣᱮ ᱢᱟ᱾ ᱦᱮᱸ, ᱚᱱᱟᱨᱮ ᱵᱚᱨᱚᱝ ᱟᱵᱚᱣᱟᱜ ᱡᱟᱦᱟᱸ ᱥᱚᱨᱦᱟᱭ ᱢᱮᱱᱟᱜ ᱛᱟᱵᱚᱱᱟ, ᱥᱚᱨᱦᱟᱭ ᱡᱟᱦᱟᱸ ᱟᱢᱵᱟᱵᱟᱹᱥᱭᱟᱹ, ᱚᱱᱟ ᱥᱚᱨᱦᱟᱭ ᱟᱢᱵᱟᱵᱟᱹᱥᱭᱟᱹ ᱨᱮ ᱟᱠᱚ ᱠᱟᱹᱞᱤ ᱠᱚ ᱵᱚᱸᱜᱟᱣᱟᱭ ᱠᱟᱱᱟ᱾ ᱟᱵᱚ ᱟᱵᱚᱨᱮᱱ ᱡᱟᱦᱟᱸᱭ ᱜᱟᱹᱭ ᱰᱟᱝᱨᱟ ᱩᱱᱠᱩ ᱵᱚᱱ ᱥᱮᱵᱟ ᱡᱚᱛᱚᱱ ᱠᱚᱢᱟ, ᱥᱟᱶᱛᱮ ᱟᱵᱚᱨᱮᱱ ᱡᱟᱦᱟᱸᱭ ᱚᱲᱟᱜ ᱵᱚᱸᱜᱟ ᱵᱩᱨᱩ ᱠᱚ ᱢᱮᱱᱟᱜ ᱠᱚ ᱛᱟᱵᱚᱱᱟ, ᱦᱟᱯᱲᱟᱢ ᱠᱚ ᱢᱮᱱᱟᱜ ᱠᱚ ᱛᱟᱵᱚᱱᱟ, ᱩᱱᱠᱩ ᱵᱚᱱ ᱵᱚᱸᱜᱟ ᱵᱩᱨᱩ ᱟᱠᱚ ᱢᱟ᱾ ᱦᱮᱸ, ᱟᱨ ᱢᱤᱫᱴᱟᱝ ᱠᱟᱛᱷᱟ ᱢᱩᱪᱟᱹᱫ ᱨᱮᱜᱮᱞᱤᱧ ᱞᱟᱹᱭᱟ, ᱛᱮᱦᱮᱧ ᱥᱟᱶᱛᱟ ᱡᱩᱫᱤᱢ ᱥᱩᱥᱟᱹᱨ ᱠᱷᱟᱱ, ᱦᱮᱸ ᱥᱮ, ᱥᱟᱶᱛᱟ ᱡᱩᱫᱤᱢ ᱥᱩᱥᱟᱹᱨ ᱠᱷᱟᱱ, ᱥᱮ ᱫᱤᱥᱚᱢ ᱡᱩᱫᱤᱢ ᱥᱩᱥᱟᱹᱨ ᱪᱟᱞᱟᱜ ᱠᱷᱟᱱ, ᱢᱟᱲᱟᱝ ᱟᱛᱳ ᱥᱩᱥᱟᱹᱨ ᱢᱮ᱾ ᱢᱟᱲᱟᱝ ᱟᱛᱳ ᱥᱩᱥᱟᱹᱨ ᱢᱮ, ᱟᱨ ᱟᱛᱳ ᱡᱩᱫᱤᱢ ᱥᱩᱥᱟᱹᱨ ᱠᱷᱟᱱ, ᱟᱢᱟᱜ ᱜᱷᱟᱨᱚᱸᱡᱽ ᱢᱟᱲᱟᱝ ᱥᱩᱥᱟᱹᱨ ᱢᱮ, ᱟᱨ ᱜᱷᱟᱨᱚᱸᱡᱽ ᱡᱩᱫᱤᱢ ᱥᱩᱥᱟᱹᱨ ᱠᱷᱟᱱ, ᱟᱢ ᱢᱟᱲᱟᱝ ᱥᱩᱥᱟᱹᱨᱚᱜ ᱢᱮ᱾ ᱦᱮᱸ, ᱠᱷᱩᱫ ᱱᱤᱡᱮ ᱡᱩᱫᱤ ᱵᱟᱵᱚᱱ ᱥᱩᱥᱟᱹᱨᱚᱜᱼᱟ, ᱟᱵᱚᱣᱟᱜ ᱜᱷᱟᱨᱚᱸᱡᱽ ᱵᱟᱝ ᱥᱩᱥᱟᱹᱨᱚᱜᱼᱟ, ᱜᱷᱟᱨᱚᱸᱡᱽ ᱨᱮ ᱥᱩᱠ ᱥᱟᱱᱛᱤ ᱵᱟᱝ ᱦᱤᱡᱩᱜᱼᱟ᱾ ᱦᱮᱸ ᱥᱮ? ᱟᱨ ᱢᱤᱫᱴᱟᱝ ᱜᱷᱟᱨᱚᱸᱡᱽ ᱥᱩᱥᱟᱹᱨ ᱞᱮᱱᱠᱷᱟᱱ, ᱚᱱᱟ ᱜᱷᱟᱨᱚᱸᱡᱽ ᱥᱩᱥᱟᱹᱨ ᱧᱮᱞᱛᱮ ᱟᱨ ᱯᱩᱨᱟᱹ ᱟᱛᱳ ᱜᱮ ᱥᱩᱥᱟᱹᱨᱚᱜᱼᱟ᱾ ᱟᱨ ᱢᱤᱫᱴᱟᱝ ᱟᱛᱳ ᱥᱩᱥᱟᱹᱨ ᱞᱮᱱᱠᱷᱟᱱ, ᱚᱱᱟ ᱟᱛᱳ ᱥᱩᱥᱟᱹᱨ ᱧᱮᱞᱛᱮ ᱟᱨᱚ ᱯᱟᱸᱪᱴᱤ ᱟᱛᱳ ᱥᱩᱥᱟᱹᱨᱚᱜᱼᱟ᱾ ᱟᱨ ᱱᱚᱜᱼᱚ ᱱᱚᱝᱠᱟ ᱥᱩᱥᱟᱹᱨ ᱞᱮᱱᱠᱷᱟᱱ ᱜᱮ ᱯᱩᱨᱟᱹ ᱟᱛᱳ ᱫᱤᱥᱚᱢ ᱥᱩᱥᱟᱹᱨᱚᱜᱼᱟ᱾ ᱛᱮᱦᱮᱧ ᱪᱮᱫᱟᱜ ᱵᱟᱝ ᱥᱩᱥᱟᱹᱨᱚᱜ ᱠᱟᱱᱟ? ᱠᱟᱨᱚᱱ ᱛᱮᱦᱮᱧ ᱠᱤᱪᱷᱩ ᱠᱤᱪᱷᱩ ᱦᱟᱸᱜ ᱚᱱᱠᱟᱱ ᱦᱚᱲ ᱜᱮ ᱢᱮᱱᱟᱜ ᱠᱚᱣᱟ ᱦᱟᱸᱜ, ᱡᱟᱦᱟᱸᱭ ᱥᱟᱶᱛᱟ ᱥᱩᱥᱟᱹᱨᱤᱭᱟᱹ, ᱥᱟᱶᱛᱟ ᱥᱩᱥᱟᱹᱨ ᱞᱟᱹᱭᱚᱜ ᱠᱟᱱᱟᱭ ᱦᱟᱸᱜ, ᱚᱱᱠᱟᱱ ᱦᱚᱲ ᱠᱚᱜᱮ ᱦᱟᱸᱜ ᱚᱲᱟᱜ ᱠᱚᱨᱮ ᱦᱟᱸᱜ ᱫᱤᱠᱩ ᱵᱚᱸᱜᱟ, ᱪᱷᱟᱹᱛᱤᱠ ᱵᱚᱸᱜᱟ ᱠᱚ ᱥᱮᱵᱟ ᱡᱚᱝ ᱠᱟᱱᱟ ᱦᱟᱸᱜ᱾ ᱦᱮᱸ ᱥᱮ? ᱠᱷᱩᱫ ᱟᱡ ᱥᱩᱥᱟᱹᱨ ᱵᱟᱹᱱᱩᱜ ᱮᱭᱟ, ᱟᱢ ᱫᱤᱥᱚᱢ ᱪᱤᱠᱟᱹᱢ ᱥᱩᱥᱟᱹᱨᱟ? ᱪᱮᱫ ᱦᱚᱸ ᱵᱟᱝ ᱥᱩᱥᱟᱹᱨᱚᱜᱼᱟ᱾ ᱦᱮᱸ, ᱛᱚ ᱥᱚᱡᱷᱮ ᱡᱟᱦᱟᱸ ᱠᱟᱱᱟᱭ, ᱢᱤᱫᱴᱟᱝ ᱜᱤᱫᱽᱨᱟᱹ ᱚᱠᱟ ᱞᱮᱠᱟ ᱮᱠᱮ ᱪᱚᱱᱫᱨᱚ ᱫᱩᱭᱮ ᱯᱚᱠᱠᱷᱚ ᱵᱟᱭ ᱵᱟᱲᱟᱭᱟ, ᱟᱢ ᱥᱮ ᱡᱳᱜᱽ ᱵᱤᱭᱳᱜᱽ ᱵᱟᱭ ᱵᱟᱲᱟᱭᱟ, ᱩᱱᱤ ᱜᱩᱱ ᱵᱷᱟᱜᱽ ᱚᱝᱠᱚ ᱮᱢᱟᱭᱟ, ᱜᱩᱱ ᱵᱷᱟᱜᱽ ᱚᱝᱠᱚ ᱪᱤᱠᱟᱹ ᱛᱮᱦᱚᱸ ᱵᱟᱭ ᱫᱟᱲᱮᱭᱟᱜᱼᱟ, ᱫᱟᱞ ᱜᱚᱡ ᱩᱛᱟᱹᱨᱮᱭᱟᱢ᱾ ᱚᱱᱠᱟᱜᱮ ᱡᱟᱦᱟᱸ ᱠᱟᱱᱟ ᱥᱩᱥᱟᱹᱨ ᱠᱟᱹᱢᱤ, ᱦᱮᱸ, ᱚᱱᱟ ᱦᱚᱸ ᱚᱱᱠᱟᱜᱮ ᱥᱚᱝᱠᱷᱟ ᱥᱮ ᱡᱳᱜᱽ ᱵᱤᱭᱳᱜᱽ ᱞᱮᱠᱟ ᱫᱚ ᱠᱷᱩᱫ ᱥᱚᱝᱠᱷᱟ ᱫᱚ ᱟᱢ ᱜᱮ ᱠᱟᱱᱟᱢ, ᱠᱷᱩᱫ ᱱᱤᱡᱮ᱾ ᱡᱳᱜᱽ ᱵᱤᱭᱳᱜᱽ ᱫᱚ ᱟᱢᱟᱜ ᱜᱷᱟᱨᱚᱸᱡᱽ ᱟᱨ ᱟᱛᱳ ᱠᱟᱱ ᱛᱟᱢᱟ᱾ ᱦᱮᱸ, ᱟᱨ ᱥᱟᱶᱛᱟ ᱫᱚ ᱜᱩᱱ ᱵᱷᱟᱜᱽ ᱚᱝᱠᱚ ᱠᱟᱱᱟ᱾ ᱛᱮᱦᱮᱧ ᱠᱟᱹᱢᱤ ᱩᱞᱴᱟᱹ ᱛᱮ ᱦᱩᱭᱩᱜ ᱠᱟᱱᱟ᱾ ᱪᱚᱞᱚ ᱥᱮ ᱢᱟᱥᱮ ᱢᱤᱫ ᱫᱷᱟᱣ ᱱᱚᱝᱠᱟ ᱛᱮᱵᱚᱱ ᱠᱟᱹᱢᱤ ᱢᱟ ᱦᱟᱸᱜ᱾ ᱠᱷᱩᱫ ᱟᱢ ᱥᱩᱥᱟᱹᱨᱚᱜ ᱢᱮ, ᱟᱢᱟᱜ ᱜᱷᱟᱨᱚᱸᱡᱽ ᱥᱩᱥᱟᱹᱨ ᱛᱟᱢ, ᱟᱢᱟᱜ ᱟᱛᱳ ᱢᱟᱲᱟᱝ ᱥᱩᱥᱟᱹᱨ ᱛᱟᱢ, ᱪᱤᱠᱟᱹᱛᱮ ᱫᱤᱥᱚᱢ ᱵᱟᱝ ᱥᱩᱥᱟᱹᱨᱚᱜ ᱠᱟᱱᱟ ᱦᱟᱸᱜ? ᱪᱤᱠᱟᱹᱛᱮ ᱥᱟᱱᱛᱟᱲ ᱵᱚᱱ ᱵᱟᱵᱚᱱ ᱢᱤᱫᱚᱜ ᱠᱟᱱᱟ, ᱵᱟᱵᱚᱱ ᱡᱩᱢᱤᱫᱚᱜ ᱠᱟᱱᱟ ᱦᱟᱸᱜ? ᱢᱤᱫᱚᱜ ᱜᱮᱭᱟᱵᱚᱱ, ᱡᱩᱢᱤᱫᱚᱜ ᱜᱮᱭᱟᱵᱚᱱ᱾ ᱚᱱᱟ ᱞᱟᱦᱟᱨᱮ ᱟᱵᱚ ᱥᱩᱥᱟᱹᱨᱚᱜ ᱦᱩᱭᱩᱜ ᱛᱟᱵᱚᱱᱟ, ᱦᱮᱸ ᱥᱮ? ᱠᱷᱩᱫ ᱱᱤᱡᱮ ᱢᱟᱲᱟᱝ ᱥᱩᱥᱟᱹᱨᱚᱜ ᱦᱩᱭᱩᱜ ᱛᱟᱵᱚᱱᱟ᱾ ᱦᱮᱸ, ᱟᱵᱚᱣᱟᱜ ᱟᱜᱟᱢ ᱱᱟᱜᱟᱢ ᱴᱷᱤᱠᱟᱹ ᱦᱩᱭᱩᱜ ᱛᱟᱵᱚᱱᱟ, ᱟᱵᱚᱨᱮᱱ ᱫᱷᱚᱨᱚᱢ ᱵᱚᱸᱜᱟ ᱵᱩᱨᱩ ᱚᱠᱚᱭ ᱠᱟᱱᱟ ᱠᱚ, ᱫᱷᱚᱨᱚᱢ ᱟᱹᱨᱤᱪᱟᱹᱞᱤ ᱚᱠᱟ ᱠᱟᱱ ᱛᱟᱵᱚᱱᱟ, ᱫᱷᱚᱨᱚᱢ ᱮᱱᱮᱡ ᱥᱮᱨᱮᱧ ᱚᱠᱟ ᱠᱟᱱ ᱛᱟᱵᱚᱱᱟ, ᱚᱱᱟ ᱠᱚᱵᱚᱱ ᱴᱷᱤᱠᱟᱹ ᱞᱮᱠᱷᱟᱱ ᱜᱮ ᱟᱵᱚ ᱵᱚᱱ ᱡᱩᱢᱤᱫ ᱨᱩᱣᱟᱹᱲᱚᱜᱼᱟ ᱛᱮᱜᱚᱢ ᱛᱮᱨᱚᱢ ᱞᱮᱠᱟ᱾ ᱟᱨ ᱥᱮᱫᱟᱭ ᱞᱮᱠᱟ ᱢᱤᱫ ᱚᱲᱟᱜ ᱦᱚᱲ ᱞᱮᱠᱟ ᱵᱚ ᱛᱟᱦᱮᱱᱟ, ᱥᱟᱱᱛᱟᱲ ᱨᱟᱥᱴᱨᱚ ᱵᱚᱱ ᱵᱮᱱᱟᱣ ᱨᱩᱣᱟᱹᱲ ᱜᱮᱭᱟ᱾ ᱦᱮᱸ, ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ, ᱢᱟᱱᱮ, ᱛᱷᱩᱠᱩᱢ ᱫᱚᱦᱚ ᱠᱮᱫᱟ ᱵᱚᱱ᱾ ᱦᱮᱸ᱾ ᱮᱠᱟᱞ, ᱮᱠᱟᱞ᱾ ᱮᱱᱠᱷᱟᱱ ᱡᱟᱦᱟᱸ ᱞᱮᱠᱟ ᱦᱟᱸᱜ ᱛᱮᱦᱮᱧ ᱡᱟᱦᱟᱸ ᱞᱮᱠᱟ ᱵᱚᱱ ᱵᱟᱲᱟᱭ ᱠᱮᱫᱟ ᱡᱮ ᱠᱟᱹᱞᱤ ᱯᱩᱡᱟᱹ, ᱚᱱᱟ ᱥᱟᱶᱛᱮ ᱡᱟᱦᱟᱸ ᱛᱤᱱᱟᱹᱜ ᱜᱮ ᱦᱟᱸᱜ ᱱᱚᱜᱼᱚᱭ ᱱᱚᱣᱟ ᱫᱩᱨᱜᱟᱹ ᱯᱩᱡᱟᱹ, ᱱᱚᱣᱟ ᱠᱚ ᱮᱠᱟᱞ ᱜᱮ ᱟᱵᱚᱣᱟᱜ ᱵᱟᱝ ᱠᱟᱱᱟ᱾ ᱮᱱᱠᱷᱟᱱ ᱱᱚᱣᱟ ᱨᱮᱫᱚ ᱡᱟᱹᱥᱛᱤ ᱢᱚᱱ ᱠᱚ ᱟᱞᱚᱵᱚᱱ ᱮᱢ ᱢᱟ, ᱱᱚᱣᱟ ᱜᱮ ᱱᱮᱦᱚᱨ ᱛᱟᱦᱮᱱᱟ᱾ ᱟᱨ ᱵᱟᱹᱠᱤ ᱟᱯᱮ ᱠᱚᱣᱟᱜ ᱩᱭᱦᱟᱹᱨ ᱫᱷᱟᱨᱟ ᱡᱟᱦᱟᱸᱴᱟᱜ, ᱚᱱᱟ ᱢᱟ ᱦᱟᱸᱜ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ ᱮᱠᱟᱞ ᱜᱮ, ᱪᱮᱫᱟᱜ ᱥᱮ ᱟᱯᱮ ᱠᱚᱣᱟᱜ ᱠᱚᱢᱮᱱᱴ ᱧᱮᱞ ᱠᱟᱛᱮ ᱟᱹᱰᱤ ᱨᱟᱹᱥᱠᱟᱹ ᱞᱮ ᱵᱩᱡᱷᱟᱹᱣᱟ, ᱥᱮ ᱟᱯᱮ ᱠᱚᱦᱚᱸ ᱯᱮ ᱧᱮᱞ ᱮᱫᱟ ᱵᱷᱤᱰᱤᱭᱳ, ᱚᱱᱟ ᱦᱚᱸᱞᱮ ᱵᱟᱲᱟᱭ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾